ᱦᱮᱞᱳ ᱯᱷᱨᱮᱱᱰ, ᱥᱟᱱᱛᱤ ᱵᱞᱚᱜᱟᱨ ᱥᱟᱹᱨᱤᱜᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱡᱚᱱᱢᱚ ᱚᱥᱴᱚᱢᱤ ᱠᱟᱱᱟ ᱛᱟᱭᱤᱧ, ᱛᱟᱦᱞᱮ ᱵᱚᱞᱮᱧ ᱡᱩᱛ ᱞᱟᱹᱜᱤᱫ, ᱛᱟᱭᱤᱧ ᱢᱚᱱᱮ ᱠᱮᱫᱼᱟ ᱪᱚᱞᱚ ᱟᱯᱮ ᱥᱟᱶ ᱦᱚᱸᱧ ᱥᱮᱭᱟᱨ ᱛᱟᱨᱟ ᱞᱮᱜᱮ᱾ ᱟᱨ ᱱᱚᱜᱼᱚᱭ ᱛᱟᱨᱟᱝ ᱯᱩᱱᱭᱟᱹ ᱛᱟᱞᱮ, ᱟᱨ ᱡᱟᱦᱟᱸ ᱱᱚᱜᱼᱚᱭ ᱦᱚᱯᱚᱱ ᱥᱟᱺᱦᱤᱡ ᱛᱟᱞᱮ ᱵᱚᱱ ᱧᱮᱞ ᱧᱟᱢᱮᱫ ᱫᱚ, ᱱᱚᱣᱟ ᱫᱚ ᱠᱟᱹᱡ ᱵᱟᱹᱲᱤᱡ ᱧᱚᱜ ᱟᱠᱟᱱᱟ, ᱠᱟᱹᱡ ᱴᱚᱠ ᱴᱚᱠ ᱥᱚ ᱠᱟᱱᱟ᱾ ᱟᱨ ᱡᱟᱦᱟᱸ ᱱᱚᱜᱼᱚᱭ ᱯᱮᱭᱟ ᱛᱟᱞᱮ ᱵᱚᱱ ᱧᱮᱞ ᱧᱟᱢᱮᱫ ᱫᱚ, ᱱᱚᱣᱟ ᱫᱚ ᱟᱹᱰᱤ ᱦᱮᱲᱮᱢ ᱜᱮ ᱥᱚ ᱠᱟᱱᱟ᱾ ᱛᱚ ᱱᱚᱣᱟ ᱯᱮᱭᱟ ᱛᱟᱞᱮ ᱛᱮᱜᱮ ᱛᱮᱦᱮᱧ ᱫᱚ ᱛᱟᱞᱮ ᱵᱚᱲᱟᱧ ᱡᱩᱛᱟ᱾ ᱛᱚ ᱪᱚᱞᱚ ᱪᱮᱫᱠᱟᱛᱤᱧ ᱡᱩᱛᱟ, ᱪᱚᱞᱚ ᱵᱚᱱ ᱧᱮᱞ ᱞᱮᱜᱮ᱾ ᱟᱨ ᱱᱚᱜᱼᱚᱭ ᱛᱟᱞᱟᱝ ᱴᱩᱯᱞᱟᱹᱜ, ᱟᱨ ᱴᱩᱯᱞᱟᱹᱜ ᱨᱮᱜᱮ ᱚᱱᱟ ᱯᱮᱭᱟ ᱛᱟᱞᱮ ᱱᱚᱣᱟ ᱨᱮᱜᱮᱧ ᱜᱟᱥᱟᱣᱟ᱾ ᱟᱨ ᱱᱚᱜᱼᱚᱭ ᱡᱟᱦᱟᱸ ᱦᱮᱸᱫᱮ ᱦᱮᱸᱫᱮ ᱡᱟᱦᱟᱸ ᱪᱷᱟᱞᱮ ᱵᱚᱱ ᱧᱮᱞᱮᱫ ᱫᱚ, ᱚᱱᱟ ᱫᱚᱵᱚᱱ ᱪᱷᱟᱰᱟ ᱜᱤᱰᱤ ᱠᱟᱛᱮᱫ, ᱡᱟᱦᱟᱸ ᱯᱮᱭᱟ ᱥᱟᱥ ᱛᱟᱦᱮᱱ ᱫᱚ ᱥᱟᱥᱟᱝᱟᱜ, ᱚᱱᱟᱜᱮ ᱠᱟᱹᱡ ᱠᱟᱹᱡ ᱫᱟᱜ ᱵᱚᱱ ᱫᱩᱞᱟᱜ ᱛᱮᱵᱚᱱ ᱜᱟᱥᱟᱣᱟ᱾ ᱢᱟᱱᱮ ᱵᱷᱟᱹᱜᱤ ᱴᱷᱤᱠ ᱜᱷᱟᱥᱟᱣ ᱦᱩᱭᱩᱜᱼᱟ ᱱᱚᱰᱮ ᱴᱩᱯᱞᱟᱹᱜ ᱨᱮ, ᱱᱟᱥᱮ ᱱᱟᱥᱮ ᱫᱟᱜ ᱛᱤᱨᱯᱤ ᱠᱟᱛᱮ, ᱡᱟᱛᱮ ᱰᱷᱮᱨ ᱫᱚ ᱫᱟᱜ ᱟᱞᱚᱵᱚᱱ ᱛᱤᱨᱯᱤᱭᱟᱜ ᱢᱟ, ᱵᱟᱠᱷᱟᱱ ᱫᱚ ᱯᱩᱨᱟᱹᱯᱩᱨᱤ ᱫᱟᱜ ᱜᱚᱫᱚᱜᱼᱟ, ᱡᱟᱛᱮ ᱞᱚᱯᱚᱨ ᱞᱚᱯᱚᱨ ᱜᱮ ᱛᱟᱦᱮᱱ ᱢᱟ, ᱢᱟᱱᱮ ᱜᱷᱚᱱᱚ ᱧᱚᱜ ᱜᱮ ᱛᱟᱦᱮᱱ ᱢᱟ᱾ ᱛᱚ ᱱᱟᱥᱮ ᱱᱟᱥᱮ ᱫᱟᱜ ᱛᱤᱨᱯᱤ ᱠᱟᱛᱮ ᱵᱷᱟᱹᱜᱤ ᱴᱷᱤᱠ ᱜᱷᱟᱥᱟᱣ ᱦᱩᱭᱩᱜᱼᱟ, ᱛᱤᱱ ᱵᱷᱳᱨ ᱵᱟᱝ ᱥᱤᱴᱟᱹᱜ ᱠᱟᱱᱟ ᱱᱚᱣᱟ ᱛᱟᱞᱮ ᱩᱱ ᱵᱷᱳᱨ᱾ ᱛᱚ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱴᱟ ᱜᱷᱚᱱᱚ ᱦᱩᱭ ᱠᱟᱱᱟ᱾ ᱛᱚ ᱱᱚᱝᱠᱟ ᱜᱤᱧ ᱜᱷᱟᱥᱟᱣ ᱤᱫᱤᱭᱟ ᱡᱷᱚᱛᱚ ᱛᱟᱞᱮ ᱱᱚᱣᱟ ᱴᱩᱯᱞᱟᱹᱜ ᱨᱮᱜᱮ᱾ ᱛᱤᱱᱟᱹᱜ ᱥᱤᱵᱤᱞᱟ ᱚᱱᱠᱟ ᱜᱮ ᱠᱚᱴᱷᱤᱱ ᱛᱮᱭᱟᱨ ᱦᱚᱸ᱾ ᱛᱚ ᱠᱤᱪᱷᱩ ᱠᱚᱨᱟᱨ ᱵᱟᱹᱱᱩᱜᱼᱟ, ᱟᱨ ᱥᱤᱵᱤᱞ ᱡᱤᱱᱤᱥ ᱫᱚ ᱱᱤᱝᱠᱟᱹ ᱠᱚᱥᱴᱚ ᱫᱚ ᱦᱩᱭᱩᱜ ᱜᱮᱭᱟ᱾ ᱛᱚ ᱱᱚᱜᱼᱚᱭ ᱛᱟᱞᱟᱝ ᱟᱹᱰᱤ ᱜᱷᱟᱹᱲᱤᱡ ᱦᱚᱭᱛᱳ ᱟᱯᱮ ᱥᱮᱫ ᱫᱚ ᱥᱟᱢᱟᱝ ᱨᱮ ᱟᱹᱰᱤ ᱞᱚᱜᱚᱱ ᱥᱟᱺᱦᱤᱡ ᱜᱤᱧ ᱫᱮᱠᱷᱟᱣ ᱨᱮᱱᱟᱜ ᱤᱧ ᱪᱮᱥᱴᱟᱭᱮᱫᱼᱟ, ᱠᱤᱱᱛᱩ ᱟᱹᱰᱤ ᱜᱷᱟᱹᱲᱤᱡ ᱥᱚᱢᱚᱭᱮ ᱦᱟᱛᱟᱣ ᱟᱠᱟᱫᱼᱟᱭ ᱤᱧ ᱴᱷᱮᱱ ᱫᱚ᱾ ᱟᱨ ᱡᱩᱫᱤ ᱵᱚᱱ ᱢᱚᱱᱮᱭᱟ ᱡᱮ ᱩᱱᱟᱹᱜ ᱤᱧ ᱛᱚ ᱟᱹᱰᱤ ᱠᱤᱪᱷᱩᱧ ᱢᱮᱥᱟᱣᱟᱜ ᱠᱟᱱᱟ, ᱛᱚ ᱱᱚᱜᱼᱚᱭ ᱛᱟᱞᱟᱝ ᱯᱩᱨᱟᱹᱯᱩᱨᱤ ᱨᱮᱰᱤᱭᱮᱱᱟ ᱛᱮᱦᱮᱧ ᱯᱮᱭᱟ ᱛᱟᱞᱮ ᱨᱮᱱᱟᱜ ᱱᱚᱜᱼᱚᱭ ᱨᱟᱥᱟ ᱛᱮᱫ᱾ ᱛᱚ ᱱᱚᱜᱼᱚᱭ ᱛᱟᱞᱟᱝ ᱴᱷᱟᱹᱵᱩ᱾ ᱛᱚ ᱤᱧ ᱫᱚ ᱟᱹᱰᱤ ᱠᱤᱪᱷᱩᱧ ᱢᱮᱥᱟᱣᱟᱜ ᱞᱟᱹᱜᱤᱫᱼᱟ᱾ ᱛᱚ ᱡᱩᱫᱤ ᱵᱚᱱ ᱢᱚᱱᱮᱭᱟ ᱡᱮ ᱥᱤᱢᱯᱮᱞ ᱵᱷᱟᱵᱮ, ᱛᱟᱦᱚᱞᱮ ᱥᱩᱡᱤ ᱟᱨ ᱢᱚᱭᱫᱟ ᱟᱛᱮᱫ ᱦᱚᱸᱵᱚᱱ ᱡᱩᱛ ᱫᱟᱲᱮᱭᱟᱜᱼᱟ᱾ ᱱᱚᱜᱼᱚᱭ ᱛᱟᱞᱟᱝ ᱢᱤᱫᱴᱟᱝ ᱱᱟᱨᱠᱮᱞ᱾ ᱛᱚ ᱱᱚᱜᱼᱚᱭ ᱱᱟᱨᱠᱮᱞ ᱜᱮ ᱵᱟᱨ ᱯᱤᱥ ᱠᱟᱛᱮ ᱱᱚᱣᱟ ᱨᱤᱧ ᱦᱩᱨᱤᱫᱮᱜᱼᱟ, ᱡᱟᱛᱮ ᱢᱤᱦᱤ ᱢᱤᱦᱤ ᱥᱟᱺᱦᱤᱡ ᱦᱩᱭ ᱜᱚᱫᱚᱜ ᱢᱟ, ᱡᱟᱛᱮ ᱥᱤᱯᱤ ᱥᱚᱢᱚᱭ ᱡᱚᱢ ᱥᱚᱢᱚᱭ ᱦᱚᱸ ᱫᱚᱢᱮ ᱵᱟᱝ ᱡᱚᱢ ᱧᱟᱢᱚᱜ ᱢᱟ, ᱡᱟᱛᱮ ᱢᱤᱦᱤ ᱢᱤᱦᱤ ᱜᱮ ᱛᱟᱦᱮᱱ ᱢᱟ᱾ ᱛᱚ ᱡᱚᱛᱚᱱᱟᱜ ᱵᱟᱱᱟᱨ ᱱᱟᱨᱠᱮᱞ ᱤᱧ ᱢᱮᱥᱟᱣᱟᱜ ᱠᱟᱱᱟ, ᱟᱨ ᱡᱮᱦᱮᱛᱩ ᱛᱟᱞᱮ ᱰᱷᱮᱨ ᱜᱮᱭᱟ, ᱛᱟᱭ ᱱᱟᱨᱠᱮᱞ ᱦᱚᱸ ᱵᱟᱱᱟᱨᱤᱧ ᱢᱮᱥᱟᱣᱟᱜ ᱠᱟᱱᱟ᱾ ᱛᱚ ᱧᱮᱞ ᱫᱟᱲᱮᱭᱟᱜ ᱛᱤᱱᱟᱹᱜ ᱴᱟ ᱜᱷᱚᱱᱚ ᱦᱩᱭ ᱠᱟᱱᱟ᱾ ᱥᱟᱶᱛᱮ ᱯᱮᱭᱟ ᱠᱟᱭᱨᱟ᱾ ᱟᱨ ᱱᱚᱜᱼᱚᱭ ᱛᱟᱞᱟᱝ ᱛᱟᱞᱮ ᱧᱮᱞ ᱫᱟᱲᱮᱭᱟᱜ ᱠᱟᱱᱟ ᱛᱤᱱᱟᱹᱜ ᱴᱟ ᱜᱷᱚᱱᱚ ᱜᱮᱭᱟ᱾ ᱠᱳᱱᱳ ᱫᱟᱜ ᱫᱚ ᱵᱟᱹᱧ ᱮᱢ ᱠᱟᱜᱼᱟ, ᱡᱟᱦᱟᱸ ᱛᱟᱞᱮ ᱚᱱᱟ ᱛᱟᱞᱮ ᱜᱮ ᱠᱟᱱᱟ᱾ ᱟᱨ ᱱᱚᱜᱼᱚᱭ ᱛᱟᱞᱟᱝ ᱯᱮ ᱰᱟᱹᱵᱩ ᱪᱤᱱᱤ, ᱪᱤᱱᱤ ᱦᱚᱸ ᱵᱷᱟᱹᱜᱤ ᱴᱷᱤᱠ ᱜᱷᱟᱱᱴᱟ ᱢᱮᱥᱟ ᱦᱩᱭᱩᱜᱼᱟ᱾ ᱡᱟᱦᱟᱸ ᱡᱟᱦᱟᱸ ᱞᱟᱜᱟᱜᱼᱟ ᱛᱟᱞᱮ ᱵᱚᱲᱟ ᱡᱩᱛ ᱞᱟᱹᱜᱤᱫ ᱛᱮ᱾ ᱟᱨ ᱱᱚᱜᱼᱚᱭ ᱛᱟᱞᱟᱝ ᱟᱴᱟ ᱢᱤᱫ ᱰᱟᱹᱵᱩ᱾ ᱟᱨ ᱱᱚᱜᱼᱚᱭ ᱛᱟᱞᱟᱝ ᱢᱤᱫ ᱰᱟᱹᱵᱩ ᱢᱚᱭᱫᱟ᱾ ᱱᱚᱣᱟ ᱵᱷᱟᱹᱜᱤ ᱴᱷᱤᱠ ᱜᱷᱟᱱᱴᱟ ᱢᱮᱥᱟ ᱦᱩᱭᱩᱜᱼᱟ᱾ ᱟᱨ ᱱᱚᱜᱼᱚᱭ ᱛᱟᱞᱟᱝ ᱵᱟᱨ ᱰᱟᱹᱵᱩ ᱦᱚᱞᱚᱝ ᱜᱩᱸᱰᱟᱹ, ᱢᱟᱱᱮ ᱪᱟᱣᱞᱮ ᱜᱩᱸᱰᱟᱹ᱾ ᱱᱚᱣᱟ ᱦᱚᱸ ᱵᱷᱟᱹᱜᱤ ᱴᱷᱤᱠ ᱜᱷᱟᱱᱴᱟ ᱢᱮᱥᱟ ᱦᱩᱭᱩᱜᱼᱟ᱾ ᱢᱟᱱᱮ ᱡᱚᱛᱚ ᱜᱮ ᱢᱤᱫ ᱥᱟᱶᱛᱮ ᱡᱚᱛᱚ ᱜᱮ ᱜᱷᱟᱱᱴᱟ ᱢᱮᱥᱟ ᱦᱩᱭᱩᱜᱼᱟ᱾ ᱟᱨ ᱥᱟᱶᱛᱮ ᱱᱚᱣᱟ ᱠᱟᱭᱨᱟ ᱟᱨ ᱱᱟᱨᱠᱮᱞ ᱦᱚᱸ ᱜᱷᱟᱱᱴᱟ ᱢᱮᱥᱟ ᱦᱩᱭᱩᱜᱼᱟ᱾ ᱤᱱᱟᱹ ᱛᱟᱭᱚᱢ ᱱᱚᱜᱼᱚᱭ ᱥᱩᱡᱤ ᱢᱤᱫ ᱰᱟᱹᱵᱩ᱾ ᱟᱨ ᱠᱟᱹᱡ ᱛᱟᱞᱟᱝ ᱵᱩᱞᱩᱝ᱾ ᱟᱨ ᱢᱩᱪᱟᱹᱫ ᱨᱮ ᱠᱟᱹᱡ ᱛᱟᱞᱟᱝ ᱢᱚᱨᱤ ᱵᱚᱱ ᱮᱢᱟᱜᱼᱟ, ᱡᱟᱛᱮ ᱟᱹᱰᱤ ᱴᱮᱥᱴᱤ ᱵᱩᱡᱷᱟᱹᱜ ᱞᱟᱹᱜᱤᱫ ᱛᱮ᱾ ᱱᱚᱜᱼᱚᱭ ᱛᱟᱞᱟᱝ ᱢᱚᱨᱤ᱾ ᱛᱚ ᱡᱚᱛᱚ ᱢᱮᱥᱟ ᱠᱟᱛᱮ ᱢᱤᱫ ᱫᱷᱟᱣ ᱨᱮ ᱟᱫᱚ ᱵᱷᱟᱹᱜᱤ ᱴᱷᱤᱠ ᱥᱤᱯᱤ ᱦᱩᱭᱩᱜᱼᱟ, ᱡᱟᱛᱮ ᱯᱩᱨᱟᱹᱯᱩᱨᱤ ᱞᱚᱯᱚᱨᱚᱜ ᱢᱟ᱾ ᱠᱳᱱᱳ ᱫᱟᱜ ᱠᱚᱫᱚ ᱵᱟᱝ ᱮᱢ ᱜᱟᱱᱚᱜᱼᱟ, ᱯᱩᱨᱟᱹᱯᱩᱨᱤ ᱱᱤᱭᱟᱹ ᱛᱮᱜᱮ ᱯᱩᱨᱟᱹᱯᱩᱨᱤ ᱦᱩᱭ ᱩᱛᱟᱹᱨᱚᱜᱼᱟ᱾ ᱟᱨ ᱫᱚᱢᱮ ᱜᱮ ᱡᱟᱦᱟᱸᱭᱟᱜ ᱠᱩᱴᱷᱟᱹ ᱜᱮ ᱥᱤᱯᱤᱜᱼᱟ, ᱩᱱᱤ ᱫᱚ ᱞᱚᱞᱚ ᱫᱟᱜ ᱛᱤᱯᱤᱭᱟᱜ ᱨᱮᱦᱚᱸ ᱜᱟᱱᱚᱜᱼᱟ᱾ ᱛᱚ ᱤᱧᱟᱹᱜ ᱫᱚ ᱯᱩᱨᱟᱹᱯᱩᱨᱤ ᱟᱹᱰᱤ ᱴᱷᱤᱠ ᱥᱤᱯᱤ ᱦᱩᱭ ᱟᱠᱟᱱ ᱛᱤᱧᱟᱹ, ᱞᱚᱯᱚᱲ ᱦᱚᱸ ᱵᱟᱝ, ᱫᱟᱜ ᱦᱚᱸ ᱵᱟᱝ, ᱢᱟᱱᱮ ᱠᱩᱴᱷᱟᱹᱞ ᱦᱚᱸ ᱵᱟᱝ᱾ ᱟᱨ ᱱᱚᱜᱼᱚᱭ ᱛᱟᱨᱟᱝ ᱮᱴᱟᱜ ᱠᱚᱲᱦᱟ ᱨᱮ ᱥᱩᱱᱩᱢᱤᱧ ᱫᱩᱞ ᱠᱮᱜᱼᱟ, ᱨᱤᱯᱷᱟᱭᱤᱱ ᱥᱩᱱᱩᱢ᱾ ᱟᱨ ᱥᱩᱱᱩᱢ ᱦᱚᱸ ᱞᱚᱞᱚᱭᱮᱱᱟ, ᱛᱟᱭ ᱢᱤᱫᱴᱟᱝ ᱠᱟᱛᱮ ᱱᱚᱜᱼᱚᱭ ᱟᱲᱟᱜᱮᱜ ᱟᱹᱧ ᱵᱚᱲᱟ᱾ ᱱᱟᱥᱮ ᱱᱟᱥᱮ ᱯᱟᱥᱱᱟᱣ ᱦᱩᱭᱩᱜᱼᱟ, ᱡᱟᱛᱮ ᱟᱞᱚ ᱞᱟᱴᱷᱟ ᱜᱚᱫᱚᱜ ᱢᱟ ᱢᱤᱫ ᱴᱷᱮᱱ᱾ ᱠᱟᱹᱡ ᱜᱷᱟᱱᱴᱟᱣ ᱦᱩᱭᱩᱜᱼᱟ, ᱡᱟᱛᱮ ᱟᱞᱚ ᱨᱚᱸᱜᱚ ᱜᱚᱫᱚᱜ ᱢᱟ᱾ ᱟᱨ ᱧᱮᱞ ᱫᱟᱲᱮᱭᱟᱜ ᱠᱟᱱ ᱜᱮᱭᱟ, ᱟᱹᱰᱤ ᱴᱷᱤᱠ ᱦᱩᱭ ᱠᱟᱱᱟ᱾ ᱠᱟᱞᱟᱨ ᱵᱚᱱ ᱧᱮᱞ ᱫᱟᱲᱮᱭᱟᱜ ᱠᱟᱱ ᱜᱮᱭᱟ, ᱟᱹᱰᱤ ᱞᱚᱵ ᱜᱮ ᱧᱮᱞᱚᱜ ᱠᱟᱱᱟ᱾ ᱛᱚ ᱱᱚᱜᱼᱚᱭ ᱛᱟᱨᱟᱝ ᱤᱧ ᱟᱨ ᱱᱚᱜᱼᱚᱭ ᱛᱟᱨᱟᱝ ᱤᱧ ᱵᱷᱟᱹᱡᱤᱭᱮᱜᱼᱟ᱾ ᱱᱚᱜᱼᱚᱭ ᱛᱟᱨᱟᱝ ᱚᱨᱫᱷᱮᱠ ᱤᱧ ᱵᱷᱟᱹᱡᱤ ᱟᱠᱟᱜᱼᱟ, ᱟᱨ ᱚᱨᱫᱷᱮᱠ ᱫᱚ ᱵᱷᱟᱹᱡᱤᱭᱮᱫ ᱜᱤᱭᱟᱹᱧ ᱮᱠᱷᱚᱱᱳ᱾ ᱱᱚᱜᱼᱚᱭ ᱛᱟᱨᱟᱝ ᱟᱨ ᱱᱚᱝᱠᱟ ᱜᱮ ᱚᱵᱚᱥᱥᱳᱭ ᱛᱮᱭᱟᱨ ᱛᱟᱵᱚᱱ ᱯᱮ ᱚᱲᱟᱜ ᱨᱮ ᱛᱟᱞᱮᱨ ᱵᱚᱲᱟ᱾ ᱟᱨ ᱠᱩᱥᱤᱭᱟᱜ ᱠᱷᱟᱱ ᱚᱵᱚᱥᱥᱳᱭ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱛᱚ ᱟᱯᱮᱭᱟᱜ ᱥᱚᱦᱚᱡᱳᱜᱤᱛᱟ ᱛᱮᱜᱮ ᱱᱩᱱᱟᱹᱜ ᱠᱤᱪᱷᱩ ᱫᱚ᱾ ᱛᱚ ᱟᱯᱮᱭᱟᱜ ᱜᱚᱲᱚ ᱥᱚᱯᱚᱦᱚᱫ ᱧᱟᱢ ᱠᱟᱛᱮᱫ ᱜᱮ ᱤᱧ ᱟᱹᱰᱤ ᱨᱟᱹᱥᱠᱟᱹᱧ ᱵᱩᱡᱷᱟᱹᱣ ᱜᱮᱭᱟ᱾ ᱟᱨ ᱵᱟᱨ ᱯᱮ ᱠᱟᱛᱷᱟ ᱞᱟᱹᱭ ᱞᱟᱹᱜᱤᱫ ᱛᱮ ᱚᱵᱚᱥᱥᱳᱭ ᱠᱚᱢᱮᱱᱴ ᱛᱟᱵᱚᱱ ᱯᱮ, ᱡᱟᱛᱮ ᱟᱯᱮᱭᱟᱜ ᱢᱚᱱᱮ ᱨᱮᱱᱟᱜ ᱠᱟᱛᱷᱟ ᱦᱚᱸ ᱤᱧᱤᱧ ᱵᱟᱲᱟᱭ ᱧᱟᱢᱟ, ᱟᱨ ᱠᱩᱥᱤ ᱵᱟᱝ ᱠᱩᱥᱤ ᱤᱧ ᱦᱚᱸᱧ ᱵᱟᱲᱟᱭ ᱧᱟᱢᱟ᱾ ᱛᱚ ᱠᱩᱥᱤᱭᱟᱜ ᱠᱷᱟᱱ ᱚᱵᱚᱥᱥᱳᱭ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱛᱟᱦᱚᱞᱮ ᱡᱚᱦᱟᱨ᱾